ᱡᱚᱦᱟᱨ᱾ ᱛᱤᱦᱤᱧ ᱟᱵᱚᱣᱟᱜ ᱤᱯᱤᱞ ᱤᱭᱩᱴᱤᱭᱩᱵ ᱪᱮᱱᱮᱞ ᱨᱮ ᱱᱚᱝᱠᱟᱱᱟᱜ ᱢᱤᱫᱴᱮᱡ ᱜᱟᱞᱢᱟᱨᱟᱣ ᱟᱠᱷᱲᱟᱧ ᱟᱹᱜᱩ ᱟᱠᱟᱫᱟ, ᱡᱟᱦᱟᱸ ᱫᱚ ᱟᱹᱰᱤ ᱞᱟᱹᱠᱛᱤᱭᱟᱱ ᱠᱟᱱᱟ᱾ ᱵᱟᱝ ᱵᱟᱲᱟᱭ ᱠᱷᱟᱹᱛᱤᱨ ᱛᱮ ᱟᱹᱰᱤ ᱠᱤᱪᱷᱩ ᱱᱤᱛᱚᱜ ᱧᱮᱞ ᱧᱟᱢᱚᱜ ᱠᱟᱱᱟ ᱡᱮ ᱟᱵᱚ ᱵᱚᱱ ᱜᱟᱹᱞᱛᱤᱭ ᱫᱟᱵᱚᱱ, ᱥᱮ ᱡᱟᱦᱟᱸ ᱠᱚ ᱢᱮᱛᱟᱜ ᱠᱟᱱᱟ ᱢᱤᱥᱟᱱᱰᱟᱨᱥᱴᱮᱱᱰᱤᱝ, ᱚᱱᱟ ᱠᱚ ᱦᱩᱭᱩᱜ ᱠᱟᱱᱟ᱾ ᱛᱚ ᱱᱚᱣᱟ ᱠᱚ ᱟᱞᱚ ᱦᱩᱭᱩᱜ ᱠᱷᱟᱹᱛᱤᱨ ᱛᱮ ᱛᱤᱦᱤᱧ ᱟᱵᱚ ᱠᱚ ᱛᱟᱞᱟᱨᱮ ᱱᱚᱝᱠᱟᱱᱟᱜ ᱢᱤᱫᱴᱮᱡ ᱜᱟᱞᱢᱟᱨᱟᱣ ᱠᱟᱛᱷᱟ ᱢᱮᱱᱟᱜᱼᱟ, ᱚᱱᱟ ᱱᱤᱛᱚᱜ ᱜᱤᱧ ᱩᱪᱷᱟᱹᱱᱮᱫ ᱛᱟᱵᱚᱱᱟ ᱦᱟᱸᱜ᱾ ᱚᱱᱟ ᱞᱟᱦᱟᱨᱮ ᱞᱟᱹᱭ ᱛᱮᱱᱟᱜ ᱠᱟᱛᱷᱟ ᱱᱚᱣᱟ ᱠᱟᱱᱟ, ᱱᱚᱣᱟ ᱵᱷᱤᱰᱤᱭᱳ ᱡᱟᱦᱟᱸ ᱵᱚᱱ ᱧᱮᱞ ᱫᱟᱵᱚᱱ, ᱧᱮᱞ ᱠᱟᱛᱮ ᱡᱩᱫᱤ ᱟᱵᱚ ᱵᱟᱵᱚᱱ ᱥᱮᱭᱟᱨ ᱮᱫᱟ ᱵᱚᱱ, ᱛᱟᱦᱚᱞᱮ ᱱᱚᱣᱟ ᱫᱚᱵᱚᱱ ᱞᱟᱹᱭᱟ ᱟᱢ ᱫᱚ ᱥᱟᱱᱛᱟᱲ ᱠᱟᱱᱟᱢ ᱥᱮ ᱵᱟᱝ, ᱚᱱᱟ ᱟᱢᱟᱜ ᱩᱯᱨᱩᱢ ᱛᱟᱭᱚᱢ ᱨᱮᱜᱮ ᱛᱟᱦᱮᱱ ᱛᱟᱢᱟ᱾ ᱛᱚ ᱜᱟᱞᱢᱟᱨᱟᱣ ᱨᱤᱧ ᱦᱮᱡ ᱮᱱ ᱛᱟᱵᱚᱱ ᱜᱮ ᱞᱟᱦᱟᱛᱮ᱾ ᱱᱤᱛᱚᱜ ᱫᱚ ᱟᱵᱚ ᱵᱚᱱ ᱵᱟᱲᱟᱭᱟᱵᱚᱱ 22ᱥᱮ ᱰᱤᱥᱮᱢᱵᱚᱨ ᱫᱚ ᱦᱩᱭᱩᱜ ᱠᱟᱱᱟ ᱵᱷᱟᱥᱟ ᱥᱤᱠᱨᱤᱛᱤ ᱫᱤᱵᱚᱥ, ᱥᱟᱱᱛᱟᱞᱤ ᱵᱷᱟᱥᱟ ᱥᱤᱠᱨᱤᱛᱤ ᱫᱤᱵᱚᱥ, ᱠᱤᱝᱵᱟ ᱯᱟᱹᱨᱥᱤ ᱢᱟᱦᱟ ᱵᱚᱱ ᱞᱟᱹᱭ, ᱯᱟᱹᱨᱥᱤ ᱡᱤᱛᱠᱟᱹᱨ ᱢᱟᱦᱟ ᱵᱚᱱ ᱞᱟᱹᱭ, ᱦᱮᱸ, ᱵᱷᱟᱥᱟ ᱫᱤᱵᱚᱥ ᱵᱚᱱ ᱞᱟᱹᱭ, ᱡᱟᱦᱟᱸ ᱜᱮ ᱱᱚᱣᱟ ᱠᱟᱱ ᱛᱟᱵᱚᱱᱟ᱾ ᱛᱚ ᱱᱚᱣᱟ ᱵᱷᱟᱥᱟ, ᱟᱵᱚᱣᱟᱜ ᱵᱷᱟᱥᱟ ᱥᱤᱠᱨᱤᱛᱤ ᱧᱟᱢ ᱞᱟᱹᱜᱤᱫ ᱛᱮ ᱩᱱ ᱥᱚᱢᱚᱭ ᱫᱚᱢᱮ ᱞᱟᱹᱲᱦᱟᱹᱭ ᱦᱩᱭ ᱞᱮᱱᱟ᱾ ᱩᱱ ᱥᱚᱢᱚᱭ ᱠᱟᱛᱷᱟ ᱫᱚ ᱦᱩᱭᱩᱜ ᱠᱟᱱᱟ 2003 ᱡᱟᱦᱟᱸ ᱠᱟᱱᱟ, 2003 ᱞᱟᱦᱟ ᱨᱮᱭᱟᱝ ᱠᱟᱛᱷᱟ᱾ ᱩᱱ ᱥᱚᱢᱚᱭ ᱟᱭᱢᱟ ᱞᱟᱹᱲᱦᱟᱹᱭ ᱛᱟᱦᱮᱸ ᱠᱟᱱᱟ, ᱞᱟᱹᱲᱦᱟᱹᱭ ᱠᱟᱛᱮ ᱱᱚᱣᱟ ᱵᱷᱟᱥᱟ ᱟᱵᱚ ᱵᱚᱱ ᱡᱤᱛᱠᱟᱹᱨ ᱫᱟᱲᱮ ᱠᱟᱣᱫᱟ ᱵᱚᱱ᱾ ᱚᱱᱟ ᱯᱚᱨᱮ ᱱᱚᱣᱟ ᱵᱷᱟᱥᱟ ᱪᱮᱫᱟᱜ ᱡᱤᱛᱠᱟᱹᱨ ᱨᱮᱭᱟᱝ ᱞᱟᱹᱠᱛᱤ ᱛᱟᱦᱮᱸ ᱠᱟᱱ ᱛᱟᱵᱚᱱᱟ? ᱡᱩᱫᱤ ᱵᱷᱟᱥᱟ ᱵᱟᱝ ᱛᱟᱦᱮᱸ ᱠᱚᱜᱼᱟ, ᱢᱟᱹᱱᱢᱤ ᱢᱟᱛᱚ ᱵᱚᱱ ᱛᱟᱦᱮᱸ ᱠᱟᱱᱟ, ᱛᱟᱦᱚᱞᱮ ᱠᱷᱟᱡ ᱫᱚ ᱟᱵᱚ ᱫᱚ ᱡᱟᱦᱟᱸ ᱠᱚ ᱢᱮᱛᱟᱜ ᱠᱟᱱᱟ ᱚᱞ ᱛᱚᱞ ᱥᱮ ᱟᱵᱚᱣᱟᱜ ᱩᱯᱨᱩᱢ ᱚᱱᱠᱟᱱᱟᱜ ᱵᱟᱝ ᱛᱟᱦᱮᱸ ᱠᱟᱱ ᱛᱟᱵᱚᱱᱟ ᱥᱚᱨᱠᱟᱨ ᱯᱟᱦᱴᱟ ᱥᱮᱫ ᱠᱷᱚᱱ᱾ ᱟᱵᱚᱣᱟᱜ ᱵᱷᱟᱥᱟ ᱨᱮᱭᱟᱝ ᱱᱚᱣᱟ ᱩᱯᱨᱩᱢ ᱵᱟᱝ ᱛᱟᱦᱮᱱ ᱠᱷᱟᱹᱛᱤᱨ ᱛᱮ ᱱᱚᱝᱠᱟ ᱢᱚᱱᱮ ᱦᱩᱭᱩᱜ ᱠᱟᱱ ᱛᱟᱦᱮᱸᱫ ᱴᱩᱣᱟᱹᱨ ᱦᱚᱲ ᱞᱮᱠᱟ ᱥᱮ ᱴᱩᱣᱟᱹᱨ ᱜᱤᱫᱽᱨᱟᱹ ᱞᱮᱠᱟ ᱵᱚᱱ ᱞᱟᱹᱭ ᱫᱟᱲᱮᱭᱟᱜᱼᱟ ᱵᱚᱱ᱾ ᱛᱚ ᱱᱤᱛᱚᱜ ᱫᱚ 2003 ᱨᱮ ᱡᱟᱦᱟᱸ ᱥᱚᱨᱠᱟᱨ, ᱵᱤᱡᱮᱯᱤ ᱥᱚᱨᱠᱟᱨ ᱮ ᱛᱟᱦᱮᱸ ᱠᱟᱱᱟ ᱩᱱ ᱥᱚᱢᱚᱭ ᱫᱚ, ᱛᱚ ᱩᱱᱤ ᱥᱚᱨᱠᱟᱨ ᱩᱱ ᱥᱚᱢᱚᱭ ᱟᱵᱚᱣᱟᱜ ᱵᱷᱟᱥᱟ 8th schedule ᱨᱮ ᱟᱹᱜᱩ ᱠᱮᱫᱟᱭ ᱟᱨ ᱵᱷᱟᱥᱟ ᱥᱤᱠᱨᱤᱛᱤ ᱮᱢᱟᱫ ᱵᱚᱱᱟᱭ᱾ ᱱᱚᱣᱟ ᱠᱷᱟᱹᱛᱤᱨ ᱛᱮ ᱪᱮᱫ ᱪᱤᱠᱟᱹᱭᱮᱱᱟ ᱥᱮ ᱟᱵᱚ ᱥᱟᱱᱛᱟᱲ ᱠᱚᱣᱟᱜ ᱦᱚᱸ ᱫᱤᱥᱚᱢ ᱛᱟᱞᱟᱨᱮ ᱵᱷᱟᱥᱟ ᱱᱚᱣᱟ ᱠᱟᱜᱚᱡᱽ ᱠᱚᱞᱚᱢ ᱨᱮ ᱛᱟᱦᱮᱸᱭᱮᱱᱟ, ᱱᱚᱣᱟ ᱵᱷᱟᱨᱚᱛ ᱫᱤᱥᱚᱢ ᱛᱟᱞᱟᱨᱮ ᱠᱟᱜᱚᱡᱽ ᱠᱚᱞᱚᱢ ᱨᱮ ᱛᱟᱦᱮᱸᱭᱮᱱᱟ, ᱥᱟᱶ ᱥᱟᱶᱛᱮ ᱟᱵᱚᱣᱟᱜ ᱡᱟᱦᱟᱸ ᱚᱞᱪᱤᱠᱤ ᱠᱟᱱᱟ, ᱱᱚᱣᱟ ᱜᱮ ᱮᱠᱥᱮᱯᱴ ᱦᱩᱭ ᱠᱟᱱᱟ᱾ ᱱᱚᱣᱟ ᱤᱧ ᱠᱟᱹᱴᱤᱡ ᱪᱩᱞᱩᱝ ᱤᱧ ᱞᱟᱹᱭᱮᱫ ᱛᱟᱵᱚᱱᱟ᱾ ᱟᱹᱰᱤ ᱦᱚᱲ ᱱᱤᱛᱚᱜ ᱦᱚᱸᱵᱚᱱ ᱞᱟᱹᱭ ᱫᱟᱵᱚᱱ ᱫᱮᱵᱽᱱᱟᱜᱚᱨᱤ ᱥᱮ ᱦᱟᱱᱟ ᱥᱮ ᱱᱚᱣᱟ ᱥᱮ ᱱᱚᱣᱟ ᱥᱮ ᱦᱟᱱᱟ, ᱰᱷᱮᱸᱠ ᱥᱮ ᱯᱷᱟᱞᱱᱟ ᱡᱟᱦᱟᱱᱟᱜ ᱜᱮ, ᱢᱮᱱᱠᱷᱟᱱ ᱱᱚᱝᱠᱟᱱᱟᱜ ᱫᱚ ᱪᱮᱫ ᱦᱚᱸ ᱵᱟᱝ ᱠᱟᱱᱟ᱾ ᱡᱟᱦᱟᱸ ᱠᱟᱱᱟ ᱚᱱᱟ ᱢᱟᱱᱟᱣ ᱵᱟᱛᱟᱣ ᱞᱟᱹᱠᱛᱤ ᱠᱟᱱ ᱛᱟᱵᱚᱱᱟ᱾ ᱱᱚᱣᱟ ᱚᱞᱪᱤᱠᱤ ᱥᱠᱨᱤᱯᱴ ᱜᱮ ᱱᱤᱛᱚᱜ ᱫᱚ ᱟᱵᱚᱣᱟᱜ ᱵᱷᱟᱨᱚᱛ ᱵᱚᱨᱥᱚ ᱨᱮᱫᱚ ᱟᱵᱚ ᱥᱟᱱᱛᱟᱲ ᱠᱚᱣᱟᱜ ᱡᱟᱦᱟᱸ ᱥᱠᱨᱤᱯᱴ ᱵᱚᱱ ᱞᱟᱹᱭᱟᱵᱚᱱ, ᱚᱱᱟ ᱦᱤᱥᱟᱹᱵ ᱛᱮ ᱮᱠᱥᱮᱯᱴᱮᱰ ᱟᱠᱟᱱᱟ᱾ ᱟᱨ ᱱᱚᱣᱟ ᱥᱠᱨᱤᱯᱴ ᱛᱮᱜᱮ ᱟᱵᱚ ᱟᱭᱢᱟ ᱥᱮᱬᱟ ᱥᱮᱬᱟ ᱮᱠᱡᱟᱢ ᱠᱚᱦᱚᱸ ᱵᱚᱱ ᱮᱢ ᱫᱟᱲᱮᱭᱟᱜᱼᱟ ᱵᱚᱱ, ᱮᱢᱚᱱᱠᱤ UPSC ᱨᱮᱦᱚᱸ ᱢᱮᱱᱟᱜᱼᱟ, ᱵᱟᱲᱟᱭ ᱜᱮᱭᱟᱵᱚᱱ ᱟᱭᱢᱟ ᱦᱚᱲ ᱜᱮ᱾ ᱛᱚ ᱠᱟᱛᱷᱟ ᱫᱚ ᱦᱩᱭᱩᱜ ᱠᱟᱱᱟ, ᱱᱤᱛᱚᱜ ᱛᱟᱦᱚᱞᱮ ᱱᱚᱣᱟ ᱠᱚ ᱠᱟᱛᱷᱟ ᱞᱟᱹᱭ ᱨᱮᱭᱟᱜ ᱠᱟᱛᱷᱟ ᱪᱮᱫᱟᱜ? ᱱᱚᱣᱟ ᱦᱚᱛᱮᱡ ᱛᱮ ᱡᱮ ᱱᱤᱛᱚᱜ ᱦᱚᱸ ᱟᱵᱚ ᱠᱚ ᱛᱟᱞᱟᱨᱮ ᱡᱮ ᱮᱯᱮᱨᱦᱮᱸᱰᱮᱡ ᱪᱟᱞᱟᱜ ᱠᱟᱱᱟ, ᱦᱮᱸ, ᱱᱚᱣᱟ ᱫᱚ ᱪᱮᱫᱟᱜ, ᱦᱟᱱᱟ ᱫᱚ ᱪᱮᱫᱟᱜ, ᱪᱮᱫᱟᱜ ᱫᱚ ᱵᱟᱝ, ᱱᱚᱜᱼᱚ ᱱᱚᱝᱠᱟᱱᱟᱜ᱾ ᱤᱧ ᱱᱚᱣᱟ ᱯᱚᱨᱮ ᱟᱯᱮ ᱥᱟᱱᱟᱢ ᱠᱚᱧ ᱞᱟᱹᱭ ᱟᱯᱮ ᱠᱟᱱᱟ, ᱮᱭᱤᱴ ᱥᱤᱰᱩᱞ ᱪᱮᱫ ᱠᱟᱱᱟ, ᱚᱱᱟ ᱦᱚᱸᱧ ᱟᱹᱜᱩᱭᱟ ᱵᱷᱤᱰᱤᱭᱳ᱾ ᱢᱮᱱᱠᱷᱟᱱ ᱱᱤᱛᱚᱜ ᱫᱚ ᱱᱤᱭᱟᱹ ᱴᱩᱠᱩᱧ ᱞᱟᱹᱭᱮᱫ ᱛᱟᱵᱚᱱᱟ, ᱟᱵᱚ ᱩᱱ ᱥᱚᱢᱚᱭ ᱟᱵᱚᱣᱟᱜ ᱡᱟᱦᱟᱸ ᱵᱷᱟᱥᱟ, ᱱᱚᱣᱟ ᱵᱷᱟᱥᱟ ᱥᱤᱠᱨᱤᱛᱤ ᱨᱮᱭᱟᱜ ᱡᱟᱦᱟᱸ ᱞᱟᱹᱠᱛᱤ ᱠᱟᱱᱟ, ᱩᱱ ᱥᱚᱢᱚᱭ ᱱᱚᱣᱟ ᱡᱟᱦᱟᱸ ᱟᱵᱚᱣᱟᱜ ᱫᱤᱥᱚᱢ ᱨᱮᱭᱟᱝ ᱞᱳᱠᱥᱚᱵᱷᱟ ᱯᱟᱨᱞᱟᱢᱮᱱᱴ ᱢᱮᱱᱟᱜᱼᱟ, ᱞᱳᱠᱥᱚᱵᱷᱟ ᱯᱟᱨᱞᱟᱢᱮᱱᱴ ᱨᱮ ᱥᱟᱞᱠᱷᱟᱱ ᱢᱩᱨᱢᱩ, ᱢᱟᱱᱚᱛᱟᱱ ᱥᱟᱞᱠᱷᱟᱱ ᱢᱩᱨᱢᱩᱭ ᱫᱚᱦᱚ ᱠᱮᱫᱟᱭ ᱠᱟᱛᱷᱟ, ᱟᱨ ᱚᱱᱟ ᱠᱟᱛᱷᱟ ᱨᱮᱭᱟᱝ ᱡᱚᱛᱷᱟᱛ ᱵᱤᱪᱟᱹᱨ ᱡᱟᱛᱮ ᱦᱩᱭᱩᱜ ᱢᱟ, ᱚᱱᱟ ᱦᱚᱸᱭ ᱫᱚᱦᱚ ᱠᱮᱫ ᱛᱟᱵᱚᱱᱟᱭ᱾ ᱟᱨ ᱵᱟᱝ ᱛᱟᱦᱮᱸ ᱞᱮᱱ ᱠᱷᱟᱡ ᱟᱵᱚᱣᱟᱜ ᱥᱟᱱᱛᱟᱲ ᱵᱷᱟᱥᱟ ᱡᱟᱦᱟᱸ ᱠᱚ ᱢᱮᱛᱟᱜ ᱠᱟᱱᱟ, ᱱᱚᱣᱟ ᱨᱮᱭᱟᱝ ᱥᱤᱠᱨᱤᱛᱤ ᱵᱟᱝ ᱛᱟᱦᱮᱸ ᱞᱮᱱ ᱠᱷᱟᱡ ᱢᱤᱫ ᱫᱤᱱ ᱡᱮ ᱟᱵᱚ ᱦᱚᱸᱵᱚᱱ ᱪᱟᱵᱟᱜ ᱟᱵᱚᱱ, ᱚᱱᱟ ᱠᱚ ᱠᱟᱛᱷᱟ ᱦᱚᱸᱭ ᱫᱚᱦᱚ ᱠᱮᱫᱟᱭ᱾ ᱛᱚ ᱚᱱᱟ ᱫᱚ ᱛᱟᱦᱮᱸ ᱠᱟᱱᱟ 2003 ᱨᱮᱭᱟᱝ 8ᱣᱤ ᱢᱟᱹᱦᱱᱟᱹ᱾ ᱚᱱᱟ ᱯᱚᱨᱮ ᱟᱭᱢᱟ ᱵᱤᱪᱟᱹᱨ ᱵᱤᱵᱮᱪᱚᱱᱟ ᱠᱟᱛᱮᱫ ᱟᱵᱚᱨᱮᱱ ᱫᱤᱥᱚᱢ ᱥᱚᱨᱠᱟᱨ, ᱩᱱ ᱥᱚᱢᱚᱭ ᱨᱮᱱ ᱫᱤᱥᱚᱢ ᱥᱚᱨᱠᱟᱨᱮ ᱵᱤᱪᱟᱹᱨ ᱠᱮᱫᱟᱭ, ᱵᱟᱝᱢᱟ ᱥᱟᱹᱨᱤᱜᱮ ᱟᱵᱚᱣᱟᱜ ᱱᱚᱣᱟ ᱡᱟᱦᱟᱸ ᱫᱤᱥᱚᱢ ᱨᱮᱭᱟᱝ ᱢᱤᱫᱴᱮᱡ ᱡᱟᱹᱛᱤ ᱢᱮᱱᱟᱜ ᱠᱚ ᱛᱟᱵᱚᱱᱟ ᱥᱟᱱᱛᱟᱲ ᱢᱮᱱᱛᱮ, ᱟᱹᱰᱤ ᱢᱟᱨᱟᱝ ᱥᱚᱝᱠᱷᱟ ᱨᱮ ᱢᱮᱱᱟᱜ ᱠᱚᱣᱟ᱾ ᱛᱚ ᱩᱱᱠᱩ ᱡᱟᱹᱛᱤ ᱠᱚ ᱵᱟᱧᱪᱟᱣ ᱞᱟᱹᱠᱛᱤ ᱠᱟᱱ ᱛᱟᱵᱚᱱᱟ᱾ ᱫᱤᱥᱚᱢ ᱨᱮ ᱮᱴᱟᱜ ᱵᱷᱟᱥᱟ ᱠᱚᱫᱚ ᱥᱤᱠᱨᱤᱛᱤ ᱠᱚ ᱧᱟᱢ ᱠᱮᱫᱟ, ᱱᱚᱣᱟ ᱫᱚ ᱪᱮᱫᱟᱜ ᱵᱟᱭ ᱧᱟᱢ ᱠᱮᱫᱟ? ᱚᱱᱟ ᱫᱚ ᱢᱚᱡᱽ ᱵᱤᱪᱟᱹᱨ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱫᱤᱥᱚᱢ ᱨᱮᱱ ᱫᱤᱥᱚᱢ ᱪᱟᱞᱟᱣᱤᱡ ᱠᱚ ᱥᱮ ᱩᱱ ᱥᱚᱢᱚᱭ ᱨᱮᱱ ᱡᱟᱦᱟᱸᱭ ᱚᱱᱟ ᱠᱚ ᱯᱚᱫᱟᱫᱷᱤᱠᱟᱨᱤ ᱠᱚ ᱛᱟᱦᱮᱸ ᱠᱟᱱᱟ, ᱩᱱᱠᱩ ᱵᱤᱪᱟᱹᱨ ᱵᱤᱵᱮᱪᱚᱱᱟ ᱠᱟᱛᱮᱫ ᱠᱚ ᱧᱮᱞ ᱠᱮᱫᱟ ᱱᱚᱣᱟ ᱵᱷᱟᱥᱟ ᱫᱚ ᱥᱤᱠᱨᱤᱛᱤ ᱮᱢ ᱞᱟᱹᱠᱛᱤ ᱠᱟᱱᱟ᱾ ᱟᱨ ᱚᱱᱟᱜᱮ ᱞᱳᱠᱥᱚᱵᱷᱟ ᱯᱟᱨᱞᱟᱢᱮᱱᱴ ᱨᱮ ᱮᱱ ᱥᱮᱨᱢᱟ ᱜᱮ 22/12/2003, ᱢᱟᱱᱮ ᱡᱟᱦᱟᱸ ᱫᱚ ᱰᱤᱥᱮᱢᱵᱚᱨ, 22 ᱰᱤᱥᱮᱢᱵᱚᱨ ᱵᱚᱱ ᱢᱮᱛᱟᱜ ᱠᱟᱱᱟ, ᱮᱱᱦᱤᱞᱳᱜ ᱯᱟᱨᱞᱟᱢᱮᱱᱴ ᱨᱮᱠᱚ ᱜᱷᱳᱥᱚᱱᱟ ᱠᱮᱫᱟ, ᱥᱤᱠᱨᱤᱛᱤ ᱠᱚ ᱮᱢᱟᱫ ᱵᱚᱱᱟ ᱥᱟᱱᱛᱟᱲ ᱵᱷᱟᱥᱟ ᱨᱮᱭᱟᱝ᱾ ᱛᱚ ᱮᱱᱦᱤᱞᱳᱜ ᱠᱷᱚᱱᱟᱜ ᱟᱵᱚ ᱛᱤᱦᱤᱧ ᱦᱚᱸ ᱥᱮ ᱟᱨᱚ ᱪᱟᱞᱟᱜ ᱥᱮᱨᱢᱟ ᱠᱚᱦᱚᱸ ᱵᱚᱱ ᱱᱚᱣᱟ ᱵᱚᱱ ᱵᱟᱛᱟᱣ ᱤᱫᱤᱭᱟᱵᱚᱱ, ᱢᱟᱱᱟᱣ ᱤᱫᱤᱭᱟᱵᱚᱱ᱾ ᱢᱮᱱᱠᱷᱟᱱ ᱱᱚᱣᱟ ᱞᱟᱹᱜᱤᱫ ᱩᱱ ᱥᱚᱢᱚᱭ ᱨᱮ ᱞᱟᱹᱲᱦᱟᱹᱭ ᱨᱮ ᱡᱟᱦᱟᱸᱭ ᱠᱚ ᱠᱚ ᱡᱚᱯᱲᱟᱣ ᱞᱮᱱᱟ, ᱩᱱᱠᱩ ᱠᱚ ᱥᱟᱱᱟᱢ ᱠᱚ ᱟᱞᱮ ᱤᱯᱤᱞ ᱤᱭᱩᱴᱤᱭᱩᱵᱽ ᱪᱮᱱᱮᱞ ᱯᱟᱦᱴᱟ ᱥᱮᱫ ᱠᱷᱚᱱ ᱜᱩᱱᱢᱟᱱ ᱡᱚᱦᱟᱨ᱾ ᱚᱛ ᱡᱟᱯᱟᱜ, ᱥᱮᱨᱢᱟ ᱡᱟᱯᱟᱜ ᱥᱮ ᱥᱮᱨᱢᱟ ᱞᱟᱯᱷᱟᱝ ᱡᱟᱦᱟᱸ ᱵᱚᱱ ᱢᱮᱛᱟᱜ ᱠᱟᱱᱟ, ᱟᱹᱰᱤ ᱟᱹᱰᱤ ᱛᱷᱩᱢ ᱫᱟᱲᱮ ᱥᱟᱱᱟᱢ ᱠᱚ ᱥᱟᱶ ᱥᱟᱶᱛᱮ ᱟᱹᱰᱤ ᱟᱹᱰᱤ ᱥᱟᱨᱦᱟᱣ ᱢᱟᱱᱚᱛᱟᱱ ᱥᱟᱞᱠᱷᱟᱱ ᱢᱩᱨᱢᱩ᱾ ᱩᱱᱤ ᱡᱩᱫᱤ ᱩᱱ ᱥᱚᱢᱚᱭ ᱱᱚᱣᱟ ᱠᱟᱛᱷᱟ ᱵᱟᱭ ᱤᱫᱤ ᱥᱚᱫᱚᱨ ᱠᱮᱛᱟ ᱵᱚᱱᱟ, ᱛᱟᱦᱚᱞᱮ ᱠᱷᱟᱡ ᱟᱵᱚ ᱫᱚ ᱛᱤᱥ ᱪᱚᱝ ᱱᱚᱣᱟ ᱵᱷᱟᱥᱟ ᱥᱤᱠᱨᱤᱛᱤ ᱵᱚᱱ ᱧᱟᱢ ᱠᱮ ᱪᱚᱝ, ᱚᱱᱟ ᱨᱮᱭᱟᱝ ᱴᱷᱤᱠ ᱴᱷᱤᱠᱟᱹᱱᱟ ᱵᱟᱝ ᱛᱟᱦᱮᱸ ᱠᱟᱱᱟ᱾ ᱛᱚ ᱱᱤᱛᱚᱜ ᱟᱨ ᱠᱟᱹᱴᱤᱡ ᱞᱟᱹᱭ ᱛᱮᱱᱟᱜ ᱠᱟᱛᱷᱟ ᱠᱟᱱᱟ, ᱱᱚᱣᱟ ᱡᱟᱦᱟᱸ ᱵᱷᱟᱥᱟ ᱥᱤᱠᱨᱤᱛᱤ ᱫᱤᱵᱚᱥ ᱠᱟᱱᱟ, ᱥᱟᱱᱟᱢ ᱦᱚᱲ ᱜᱮ ᱡᱚᱛᱷᱟᱛ ᱛᱮᱜᱮ ᱵᱚᱱ ᱢᱟᱱᱟᱣ ᱵᱟᱛᱟᱣ ᱢᱟᱵᱚᱱ᱾ ᱟᱨ ᱱᱚᱣᱟ ᱦᱚᱸ ᱞᱟᱹᱠᱛᱤ ᱠᱟᱱᱟ, ᱟᱵᱚᱣᱟᱜ ᱵᱷᱟᱥᱟ ᱥᱤᱠᱨᱤᱛᱤ ᱫᱤᱵᱚᱥ ᱢᱟᱛᱚ ᱵᱚᱱ ᱢᱟᱱᱟᱣᱮᱫ ᱜᱮᱭᱟ, ᱢᱮᱱᱠᱷᱟᱱ ᱟᱭᱢᱟ ᱡᱟᱭᱜᱟ ᱨᱮ ᱱᱤᱛᱚᱜ ᱫᱚ, ᱞᱟᱦᱟ ᱛᱮᱫᱚ ᱠᱚ ᱛᱟᱦᱮᱸ ᱠᱟᱱᱟ ᱟᱵᱚᱨᱮᱱ ᱵᱟᱹᱭᱨᱤ ᱫᱚ ᱤᱝᱨᱮᱡᱽ, ᱛᱟᱨᱯᱚᱨᱮ ᱠᱚ ᱦᱩᱭᱱᱟ ᱠᱚ ᱫᱤᱠᱩ ᱠᱚ ᱡᱟᱦᱟᱸᱭ ᱵᱚᱱ ᱢᱮᱛᱟᱜ ᱠᱟᱱᱟ, ᱢᱮᱱᱠᱷᱟᱱ ᱱᱤᱛᱚᱜ ᱫᱚ ᱟᱵᱚᱨᱮᱱ ᱵᱟᱹᱭᱨᱤ ᱫᱚᱠᱚ ᱦᱩᱭᱩᱜ ᱠᱟᱱᱟ ᱟᱵᱚ᱾ ᱚᱱᱟ ᱠᱷᱟᱹᱛᱤᱨ ᱛᱮᱜᱮ ᱱᱤᱛᱚᱜ ᱟᱵᱚᱣᱟᱜ, ᱟᱵᱚ ᱪᱮᱫ ᱦᱚᱸ ᱵᱟᱵᱚᱱ ᱥᱚᱫᱚᱨ ᱫᱟᱲᱮᱭᱟᱜ ᱠᱟᱱᱟ ᱥᱮ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱡᱮᱢᱚᱱ ᱟᱵᱚᱣᱟᱜ ᱟᱹᱰᱤ ᱨᱚᱠᱚᱢᱟᱜ ᱥᱩᱠ ᱫᱩᱠ ᱨᱮᱭᱟᱜ ᱠᱟᱛᱷᱟ ᱥᱚᱨᱠᱟᱨ ᱴᱷᱮᱱ ᱦᱚᱸ ᱵᱟᱵᱚᱱ ᱥᱮᱴᱮᱨ ᱫᱟᱲᱮᱭᱟᱜ ᱠᱟᱱᱟ᱾ ᱚᱱᱟ ᱨᱮᱭᱟᱜ ᱢᱮᱱ ᱠᱟᱨᱚᱱ ᱫᱚ ᱦᱩᱭᱩᱜ ᱠᱟᱱᱟ ᱟᱵᱚᱨᱮᱱ ᱢᱟᱹᱱᱢᱤ ᱜᱮ ᱥᱮ ᱟᱵᱚ ᱜᱮ ᱵᱟᱹᱭᱨᱤ ᱠᱟᱱᱟ ᱵᱚᱱ᱾ ᱛᱚ ᱱᱚᱣᱟ ᱡᱟᱦᱟᱸ ᱵᱚᱱ ᱞᱟᱹᱭ ᱠᱟᱫᱟ, ᱟᱹᱰᱤ ᱥᱚᱢᱚᱭ ᱥᱮᱨᱮᱧ ᱨᱮᱦᱚᱸ ᱵᱚᱱ ᱞᱟᱹᱭ ᱠᱟᱫᱟ ᱵᱚᱱ, ᱵᱟᱹᱭᱨᱤ ᱦᱮᱞᱮᱡ ᱫᱚᱨᱠᱟᱨ ᱠᱟᱱᱟ᱾ ᱥᱟᱹᱨᱤ ᱠᱟᱛᱷᱟ ᱫᱚ ᱱᱚᱣᱟ ᱠᱟᱱᱟ, ᱵᱟᱹᱭᱨᱤ ᱦᱮᱞᱮᱡ ᱫᱚ ᱫᱚᱨᱠᱟᱨ ᱠᱟᱱ ᱜᱮᱭᱟ ᱥᱟᱹᱨᱤᱜᱮ, ᱢᱮᱱᱠᱷᱟᱱ ᱞᱟᱦᱟ ᱛᱮᱫᱚ ᱫᱟᱞ ᱛᱟᱯᱟᱢ ᱛᱟᱦᱮᱸ ᱠᱟᱱᱟ, ᱱᱤᱛᱚᱜ ᱫᱚ ᱫᱟᱞ ᱛᱟᱯᱟᱢ ᱠᱟᱛᱮᱫ ᱫᱚ ᱵᱟᱝ, ᱵᱩᱡᱷᱟᱹᱣ ᱦᱩᱭᱩᱜ ᱛᱟᱵᱚᱱᱟ᱾ ᱡᱟᱦᱟᱸ ᱠᱚᱨᱮ ᱜᱮ ᱱᱚᱝᱠᱟᱱᱟᱜ ᱦᱩᱭᱩᱜ ᱠᱟᱱᱟ, ᱥᱟᱢᱤᱞᱚᱜ ᱦᱚᱸ ᱞᱟᱹᱠᱛᱤ ᱠᱟᱱᱟ᱾ ᱢᱮᱱᱠᱷᱟᱱ ᱟᱹᱰᱤ ᱦᱟᱦᱟᱲᱟᱜ ᱡᱤᱱᱤᱥ ᱠᱟᱱᱟ, ᱥᱟᱱᱟᱢ ᱡᱟᱭᱜᱟ ᱨᱮᱜᱮ 22ᱥᱮ ᱰᱤᱥᱮᱢᱵᱚᱨ ᱦᱩᱭᱩᱜ ᱠᱟᱱᱟ ᱥᱮ ᱱᱚᱝᱠᱟᱱᱟᱜ ᱟᱭᱢᱟ ᱟᱭᱢᱟ ᱯᱨᱳᱜᱨᱟᱢ ᱠᱚ ᱦᱩᱭᱩᱜ ᱠᱟᱱᱟ, ᱚᱱᱟ ᱯᱨᱳᱜᱨᱟᱢ ᱨᱮ ᱪᱮᱫ ᱵᱚᱱ ᱪᱤᱠᱟᱹᱭ ᱫᱟᱵᱚᱱ? ᱮᱱᱮᱡ ᱫᱟᱵᱚᱱ, ᱥᱮᱨᱮᱧ ᱫᱟᱵᱚᱱ᱾ ᱞᱟᱹᱠᱛᱤ ᱠᱟᱱᱟ, ᱮᱱᱮᱡ ᱥᱮᱨᱮᱧ ᱮᱠᱫᱚᱢ ᱜᱮ ᱞᱟᱹᱠᱛᱤ ᱠᱟᱱᱟ, ᱱᱚᱣᱟ ᱜᱮ ᱟᱵᱚᱣᱟᱜ ᱟᱥᱚᱞ ᱡᱤᱱᱤᱥ ᱠᱟᱱᱟ, ᱞᱟᱹᱭ ᱫᱟᱲᱮᱭᱟᱜᱼᱟ ᱵᱚᱱ᱾ ᱢᱮᱱᱠᱷᱟᱱ ᱚᱱᱟ ᱨᱮᱭᱟᱜ ᱛᱟᱛᱯᱚᱨᱡᱚ, ᱡᱟᱦᱟᱸ 22ᱥᱮ ᱰᱤᱥᱮᱢᱵᱚᱨ ᱦᱩᱭᱩᱜ ᱠᱟᱱᱟ, ᱚᱱᱟ ᱨᱮᱭᱟᱜ ᱛᱟᱛᱯᱚᱨᱡᱚ ᱫᱚ ᱪᱮᱫ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱱᱤᱛᱚᱜ ᱱᱚᱣᱟ ᱟᱭᱢᱟ ᱦᱚᱲ ᱜᱮ ᱵᱟᱵᱚᱱ ᱞᱟᱹᱭ ᱩᱪᱷᱟᱹᱱ ᱫᱟᱲᱮᱭᱟᱜ ᱠᱟᱱᱟ ᱡᱮ ᱩᱱ ᱥᱚᱢᱚᱭ ᱨᱮᱱ ᱡᱟᱦᱟᱸ ᱵᱷᱟᱥᱟ ᱥᱤᱠᱨᱤᱛᱤ ᱨᱮᱭᱟᱝ ᱱᱚᱣᱟ ᱠᱟᱛᱷᱟᱭ ᱤᱫᱤ ᱞᱮᱫ ᱛᱟᱵᱚᱱᱟ, ᱚᱠᱚᱭ ᱠᱟᱱᱟᱭ, ᱚᱠᱚᱭ ᱠᱷᱟᱹᱛᱤᱨ ᱛᱮ ᱱᱚᱣᱟ ᱡᱤᱛᱠᱟᱹᱨ ᱦᱩᱭ ᱞᱮᱱᱟ, ᱩᱱᱤ ᱡᱮ ᱢᱟᱱᱚᱛᱟᱱ ᱥᱟᱞᱠᱷᱟᱱ ᱢᱩᱨᱢᱩ ᱠᱟᱱᱟᱭ, ᱚᱱᱟ ᱦᱚᱸ ᱵᱟᱵᱚᱱ ᱞᱟᱹᱭ ᱩᱪᱷᱟᱹᱱ ᱫᱟᱲᱮᱭᱟᱜ ᱠᱟᱱᱟ᱾ ᱪᱮᱫᱟᱜ? ᱵᱟᱝᱢᱟ ᱩᱱᱤᱭᱟᱜ ᱠᱟᱛᱷᱟ ᱞᱟᱹᱭ ᱩᱪᱷᱟᱹᱱ ᱞᱮᱠᱷᱟᱡ ᱫᱚ ᱵᱟᱝᱢᱟ ᱟᱵᱚ ᱵᱚᱱ ᱠᱟᱹᱴᱤᱡᱚᱜᱼᱟ ᱵᱚᱱ, ᱚᱱᱟ ᱫᱚ ᱵᱟᱝ ᱠᱟᱱᱟ᱾ ᱡᱟᱦᱟᱸᱭ ᱫᱚ ᱡᱟᱦᱟᱸ ᱨᱮᱱ ᱦᱟᱠᱫᱟᱨ ᱠᱟᱱᱟᱭ, ᱚᱱᱟ ᱠᱟᱛᱷᱟ ᱫᱚ ᱞᱟᱹᱭ ᱞᱟᱹᱠᱛᱤ ᱠᱟᱱ ᱜᱮᱭᱟ᱾ ᱯᱚᱨᱮᱛᱮ ᱥᱮ ᱞᱟᱦᱟᱛᱮ ᱪᱮᱫ ᱪᱤᱠᱟᱹᱭᱮᱱᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ ᱵᱚᱱ, ᱚᱱᱟ ᱫᱚ ᱞᱟᱹᱭ ᱯᱚᱥᱟ ᱦᱚᱸ ᱫᱚᱨᱠᱟᱨ ᱵᱟᱝ ᱠᱟᱱᱟ᱾ ᱢᱟᱱᱚᱛᱟᱱ ᱥᱟᱞᱠᱷᱟᱱ ᱢᱩᱨᱢᱩᱭ ᱛᱟᱦᱮᱸ ᱠᱟᱱ ᱠᱷᱟᱹᱛᱤᱨ ᱛᱮ ᱱᱚᱣᱟ ᱱᱤᱛᱚᱜ ᱥᱤᱠᱨᱤᱛᱤ ᱨᱮᱵᱚᱱ ᱧᱟᱢ ᱟᱠᱟᱫᱟ ᱵᱷᱟᱥᱟ᱾ ᱚᱱᱠᱟᱜᱮ ᱟᱨᱚ ᱡᱟᱦᱟᱸᱭ ᱵᱟᱝ ᱡᱟᱦᱟᱸᱭ ᱞᱟᱦᱟ ᱥᱮᱫ ᱠᱚ ᱦᱤᱡᱩᱜ ᱛᱟᱵᱚᱱᱟᱠᱚ, ᱚᱱᱟ ᱯᱚᱨᱮ ᱩᱱᱠᱩ ᱦᱚᱸ ᱟᱨᱚ ᱞᱟᱦᱟ ᱥᱮᱫ ᱠᱚ ᱤᱫᱤ ᱛᱟᱵᱚᱱᱟᱠᱚ ᱱᱚᱣᱟ ᱠᱚ ᱡᱤᱱᱤᱥ ᱠᱚ, ᱥᱮ ᱚᱱᱠᱟᱱᱟᱜ ᱡᱩᱫᱤ ᱡᱟᱦᱟᱱᱟᱜ ᱨᱮᱸᱜᱮᱡ ᱠᱚ ᱢᱮᱱᱟᱜ ᱛᱟᱵᱚᱱᱟ ᱥᱮ ᱥᱩᱵᱤᱫᱷᱟ ᱚᱥᱩᱵᱤᱫᱷᱟ ᱡᱟᱦᱟᱸ ᱜᱮ, ᱩᱱᱠᱩ ᱠᱚ ᱚᱱᱟ ᱥᱚᱨᱠᱟᱨ ᱯᱟᱦᱴᱟ ᱥᱮᱫ ᱠᱷᱚᱡ ᱠᱚ ᱥᱮ ᱥᱚᱨᱠᱟᱨ ᱯᱟᱦᱴᱟ ᱥᱮᱫ ᱠᱚ ᱤᱫᱤᱭᱟᱠᱚ, ᱟᱨ ᱚᱱᱟ ᱠᱟᱛᱷᱟ ᱠᱚ ᱥᱚᱨᱠᱟᱨ ᱦᱚᱸ ᱵᱷᱟᱵᱽᱱᱟ ᱪᱤᱱᱛᱟᱹ ᱠᱟᱛᱮᱫ ᱮ ᱧᱮᱞᱟᱭ᱾ ᱢᱮᱱᱠᱷᱟᱱ ᱥᱟᱜᱟᱲ ᱞᱟᱹᱜᱤᱫ ᱦᱚᱸ ᱫᱚᱨᱠᱟᱨᱚᱜ ᱠᱟᱱᱟ ᱡᱟᱦᱟᱸᱭ ᱵᱟᱝ ᱡᱟᱦᱟᱸᱭ᱾ ᱛᱚᱵᱮ ᱵᱤᱥᱮᱥ ᱠᱚᱨᱮ ᱱᱚᱣᱟ ᱠᱟᱹᱴᱤᱡ ᱠᱟᱹᱴᱤᱡ ᱜᱟᱶᱛᱟ ᱠᱚ ᱟᱹᱰᱤ ᱥᱟᱨᱦᱟᱣ ᱚᱨᱜᱟᱱᱟᱭᱤᱡᱽ ᱞᱟᱹᱜᱤᱫ 22ᱥᱮ ᱰᱤᱥᱮᱢᱵᱚᱨ᱾ ᱛᱚᱵᱮ ᱞᱟᱹᱭ ᱛᱮᱱᱟᱜ ᱱᱚᱣᱟ ᱠᱟᱛᱷᱟ ᱠᱟᱱᱟ, ᱚᱨᱜᱟᱱᱟᱭᱤᱡᱽ ᱛᱟᱵᱚᱱ ᱯᱮ, ᱚᱨᱜᱟᱱᱟᱭᱤᱡᱽ ᱞᱟᱹᱠᱛᱤ ᱜᱮᱭᱟ᱾ ᱠᱟᱹᱴᱤᱡ ᱪᱩᱞᱩᱝ ᱟᱵᱚᱣᱟᱜ ᱡᱟᱦᱟᱸ ᱥᱩᱠ ᱫᱩᱠ ᱨᱮᱭᱟᱜ ᱠᱟᱛᱷᱟ, ᱡᱮᱢᱚᱱ ᱦᱩᱭᱱᱟ ᱱᱚᱣᱟ 22ᱥᱮ ᱰᱤᱥᱮᱢᱵᱚᱨ ᱨᱮᱭᱟᱜ ᱛᱟৎᱯᱚᱨᱡᱚᱛᱟ, ᱱᱚᱣᱟ ᱠᱚ ᱵᱟᱲᱟᱭ ᱦᱚᱪᱚ ᱞᱟᱹᱠᱛᱤ ᱠᱟᱱᱟ᱾ ᱛᱟᱨᱯᱚᱨᱮ ᱟᱵᱚ ᱥᱟᱱᱛᱟᱲ ᱠᱚ ᱪᱮᱫ ᱞᱮᱠᱟ ᱠᱟᱛᱮ ᱞᱟᱦᱟ ᱥᱮᱫ ᱵᱚᱱ ᱛᱟᱲᱟᱢᱟ, ᱚᱱᱟ ᱠᱚ ᱵᱟᱲᱟᱭ ᱦᱚᱪᱚ ᱞᱟᱹᱠᱛᱤ ᱠᱟᱱᱟ᱾ ᱱᱚᱝᱠᱟ ᱫᱚ ᱵᱟᱝ ᱠᱟᱱᱟ, ᱢᱚᱱᱳᱯᱚᱞᱤ ᱥᱤᱥᱴᱮᱢ ᱫᱚ ᱵᱟᱝ ᱠᱟᱱᱟ᱾ ᱢᱚᱱᱳᱯᱚᱞᱤ ᱥᱤᱥᱴᱮᱢ ᱫᱚ ᱪᱮᱫ ᱞᱮᱠᱟ? ᱟᱭᱢᱟ ᱡᱟᱭᱜᱟ ᱨᱮ ᱱᱤᱛᱚᱜ ᱵᱚᱱ ᱧᱮᱞ ᱫᱟᱵᱚᱱ ᱜᱟᱶᱛᱟ ᱠᱚ ᱱᱟᱹᱭᱟᱜ ᱥᱮ ᱦᱟᱹᱱᱤᱭᱟᱜ ᱠᱟᱛᱷᱟᱭ ᱯᱟᱥᱱᱟᱣ ᱵᱟᱲᱟᱭᱟ, ᱟᱭᱟᱜ ᱠᱟᱛᱷᱟ ᱫᱚ ᱵᱟᱭ ᱫᱚᱦᱚᱭᱟ᱾ ᱛᱚ ᱚᱱᱟᱛᱮ ᱪᱤᱠᱟᱹᱜᱼᱟ ᱥᱮ, ᱚᱱᱟᱨᱮ ᱢᱤᱫᱴᱮᱡ ᱮᱴᱟᱜ ᱫᱤᱥᱟᱹ ᱥᱮᱫ ᱵᱚᱱ ᱪᱟᱞᱟᱜ ᱠᱟᱱᱟ ᱵᱚᱱ, ᱟᱵᱚ ᱱᱤᱡᱮ ᱱᱤᱡᱮ ᱦᱟᱹᱴᱤᱧᱚᱜ ᱠᱟᱱᱟ ᱵᱚᱱ᱾ ᱤᱧ ᱫᱚ ᱦᱟᱹᱱᱤ ᱠᱷᱟᱹᱛᱤᱨ ᱛᱮ ᱥᱮ ᱱᱟᱹᱭ ᱠᱷᱟᱹᱛᱤᱨ ᱛᱮ ᱢᱤᱫᱴᱮᱡ ᱵᱟᱫ ᱵᱤᱵᱟᱹᱫ ᱤᱧ ᱫᱚᱦᱚ ᱠᱟᱜ ᱠᱟᱱᱟ, ᱢᱮᱱᱠᱷᱟᱱ ᱱᱚᱣᱟ ᱫᱚ ᱵᱟᱫ ᱵᱤᱵᱟᱹᱫ ᱨᱮᱭᱟᱜ ᱫᱚ ᱠᱟᱛᱷᱟ ᱫᱚ ᱵᱟᱝ ᱠᱟᱱᱟ᱾ ᱥᱟᱹᱨᱤ ᱠᱟᱛᱷᱟ ᱠᱟᱱᱟ, ᱡᱤᱛᱠᱟᱹᱨᱚᱜ ᱨᱮᱭᱟᱜ ᱠᱟᱛᱷᱟ ᱠᱟᱱᱟ, ᱫᱤᱥᱟᱹ ᱦᱩᱫᱤᱥ ᱨᱮᱭᱟᱜ ᱠᱟᱛᱷᱟ ᱠᱟᱱᱟ, ᱞᱟᱦᱟ ᱥᱮᱫ ᱪᱟᱞᱟᱜ ᱨᱮᱭᱟᱜ ᱠᱟᱛᱷᱟ ᱠᱟᱱᱟ᱾ ᱜᱟᱶᱛᱟ ᱨᱮᱱ ᱡᱟᱦᱟᱸ ᱚᱨᱜᱟᱱᱟᱭᱡᱟᱨ ᱠᱚ ᱢᱮᱱᱟᱜ ᱵᱚᱱᱟ, ᱢᱚᱡᱽ ᱛᱮᱵᱚᱱ ᱚᱨᱜᱟᱱᱟᱭᱤᱡᱽ ᱢᱟᱵᱚᱱ, ᱢᱚᱡᱽ ᱠᱟᱛᱷᱟ ᱵᱚᱱ ᱵᱟᱲᱟᱭ ᱦᱚᱪᱚ ᱠᱚᱢᱟᱵᱚᱱ, ᱱᱤᱡᱮᱨᱟᱜ ᱥᱟᱨᱛᱷᱚ ᱞᱟᱹᱜᱤᱫ ᱫᱚ ᱟᱞᱚᱵᱚᱱ ᱠᱚᱨᱟᱣ ᱢᱟᱵᱚᱱ᱾ ᱟᱨ ᱟᱯᱮ ᱥᱟᱱᱟᱢ ᱠᱚ ᱫᱮᱥ ᱫᱤᱥᱚᱢ ᱨᱮᱱ ᱥᱟᱱᱛᱟᱲ ᱠᱚ ᱴᱷᱮᱱᱤᱧ ᱱᱚᱣᱟᱧ ᱯᱟᱥᱱᱟᱣᱮᱫ ᱛᱟᱵᱚᱱᱟ, ᱞᱟᱹᱭᱫᱟᱹᱧ ᱡᱟᱦᱟᱸᱭ ᱡᱩᱫᱤ ᱜᱟᱶᱛᱟ ᱟᱭᱟᱜ ᱱᱤᱡᱮᱨᱟᱜ ᱥᱟᱨᱛᱷᱚ ᱞᱟᱹᱜᱤᱫ ᱱᱚᱝᱠᱟᱱᱟᱜ ᱚᱨᱜᱟᱱᱟᱭᱡᱮᱥᱚᱱ ᱥᱮ ᱚᱨᱜᱟᱱᱟᱭᱤᱡᱽ ᱮ ᱠᱚᱨᱟᱣ ᱫᱟᱭ, ᱛᱟᱦᱚᱞᱮ ᱠᱷᱟᱡ ᱩᱱᱤᱭᱟᱜ ᱚᱱᱟ ᱚᱨᱜᱟᱱᱟᱭᱡᱮᱥᱚᱱ ᱫᱚ ᱵᱷᱟᱹᱲᱩᱡ ᱛᱟᱭ ᱯᱮ, ᱨᱟᱹᱯᱩᱫ ᱛᱟᱭ ᱯᱮ, ᱫᱚᱨᱠᱟᱨ ᱵᱟᱹᱱᱩᱜᱼᱟ᱾ ᱡᱟᱦᱟᱸᱭᱟᱜ ᱫᱚᱨᱠᱟᱨ ᱵᱟᱹᱱᱩᱜᱼᱟ, ᱩᱱᱤ ᱫᱚ ᱫᱚᱦᱚ ᱠᱟᱛᱮ ᱠᱳᱭ ᱞᱟᱵᱷ ᱵᱟᱹᱱᱩᱜᱼᱟ᱾ ᱛᱚᱵᱮ ᱱᱤᱭᱟᱹ ᱠᱟᱛᱷᱟᱧ ᱞᱟᱹᱭᱟ ᱟᱨ ᱢᱤᱫ ᱫᱷᱟᱣ, ᱡᱮ ᱱᱚᱣᱟ ᱪᱮᱱᱮᱞ ᱛᱷᱨᱩ ᱫᱤᱭᱮ ᱡᱟᱦᱟᱸ ᱱᱚᱣᱟ ᱵᱷᱤᱰᱤᱭᱳ ᱯᱟᱥᱱᱟᱜ ᱠᱟᱱᱟ, ᱱᱚᱣᱟ ᱵᱷᱤᱰᱤᱭᱳ ᱫᱚ ᱢᱚᱡᱽ ᱛᱮᱵᱚᱱ ᱧᱮᱞ ᱢᱟᱵᱚᱱ ᱟᱨ ᱢᱚᱱᱮᱛᱮ ᱟᱞᱚᱵᱚᱱ ᱠᱟᱹᱦᱤᱥᱚᱜ ᱢᱟᱵᱚᱱ, ᱵᱟᱹᱲᱤᱡᱚᱜ ᱢᱟᱵᱚᱱ᱾ ᱞᱟᱦᱟ ᱥᱮᱫ ᱪᱟᱞᱟᱜ ᱨᱮᱭᱟᱜ ᱫᱤᱥᱟᱹ ᱦᱩᱫᱤᱥ ᱠᱟᱛᱷᱟ ᱱᱚᱣᱟ ᱞᱟᱹᱭᱚᱜ ᱠᱟᱱᱟ᱾ ᱟᱵᱚ ᱱᱤᱛᱚᱜ ᱵᱚᱱ ᱵᱟᱲᱟᱭᱟ, ᱟᱵᱚ ᱥᱚᱢᱟᱡᱽ ᱨᱮᱱ, ᱟᱵᱚᱨᱮᱱ ᱵᱟᱹᱭᱨᱤ ᱫᱚᱢᱮ ᱠᱚ ᱩᱰᱩᱠ ᱟᱠᱟᱱᱟ ᱠᱚ᱾ ᱩᱱᱠᱩ ᱵᱟᱹᱭᱨᱤ ᱠᱚ ᱡᱩᱫᱤ ᱱᱤᱛᱚᱜ ᱵᱟᱵᱚᱱ ᱢᱤᱫ ᱡᱟᱭᱜᱟ ᱨᱮ ᱛᱤᱸᱜᱩ ᱫᱟᱲᱮᱭᱟᱠᱚᱣᱟ, ᱡᱟᱦᱟᱸ ᱠᱚ ᱢᱮᱛᱟᱜ ᱠᱟᱱᱟ, ᱩᱱᱠᱩ ᱡᱩᱫᱤ ᱠᱚ ᱞᱟᱦᱟ ᱪᱟᱞᱟᱣ ᱮᱱᱟ ᱠᱚ, ᱛᱟᱦᱚᱞᱮ ᱠᱷᱟᱡ ᱫᱚ ᱟᱵᱚᱣᱟᱜ ᱫᱚ ᱢᱚᱦᱟ ᱥᱚᱝᱠᱚᱴ ᱠᱟᱱᱟ, ᱡᱟᱹᱛᱤ ᱥᱚᱝᱠᱚᱴ ᱠᱟᱱᱟ, ᱫᱷᱚᱨᱚᱢ ᱥᱚᱝᱠᱚᱴ ᱠᱟᱱᱟ, ᱦᱮᱸ, ᱥᱮ ᱡᱚᱢ ᱧᱩ ᱥᱚᱝᱠᱚᱴ ᱠᱟᱱᱟ, ᱥᱟᱱᱟᱢᱟᱜ ᱠᱟᱱ ᱜᱮᱭᱟ᱾ ᱡᱚᱛᱚ ᱨᱚᱠᱚᱢᱟᱜ ᱠᱟᱹᱢᱤ ᱜᱮ ᱞᱟᱹᱠᱛᱤ ᱠᱟᱱᱟ, ᱠᱟᱹᱢᱤ ᱥᱟᱶ ᱥᱟᱶᱛᱮ ᱥᱟᱶᱛᱟ ᱦᱚᱸ ᱥᱟᱨᱦᱟᱣ ᱞᱟᱹᱠᱛᱤ ᱠᱟᱱᱟ᱾ ᱟᱨ ᱱᱚᱣᱟ ᱵᱷᱤᱰᱤᱭᱳ ᱥᱮᱭᱟᱨ ᱠᱟᱛᱮ ᱥᱟᱱᱟᱢ ᱦᱚᱲ ᱧᱮᱞ ᱛᱟᱵᱚᱱ ᱯᱮ᱾ ᱟᱨ ᱢᱤᱫ ᱫᱷᱟᱣ ᱤᱧ ᱞᱟᱹᱭ ᱠᱮᱫᱟ, 22 ᱰᱤᱥᱮᱢᱵᱚᱨ ᱨᱮ ᱡᱟᱦᱟᱸ ᱥᱤᱠᱨᱤᱛᱤ ᱵᱚᱱ ᱧᱟᱢ ᱞᱮᱫᱟ ᱵᱚᱱ, ᱩᱱ ᱥᱚᱢᱚᱭ ᱨᱮᱭᱟᱝ ᱦᱚᱯᱚᱱ ᱦᱚᱯᱚᱱ ᱵᱷᱤᱰᱤᱭᱳᱧ, ᱢᱟᱱᱚᱛᱟᱱ ᱥᱟᱞᱠᱷᱟᱱ ᱢᱩᱨᱢᱩ ᱡᱟᱦᱟᱸ ᱠᱟᱛᱷᱟᱭ ᱫᱚᱦᱚ ᱞᱮᱫᱟ, ᱚᱱᱟ ᱵᱷᱤᱰᱤᱭᱳ ᱦᱚᱸ, ᱟᱨ ᱡᱮ ᱦᱤᱞᱳᱜ ᱥᱤᱠᱨᱤᱛᱤ ᱵᱚᱱ ᱧᱟᱢ ᱠᱮᱫᱟ, ᱚᱱᱟ ᱵᱷᱤᱰᱤᱭᱳ ᱦᱚᱸ ᱤᱧᱤᱧ ᱩᱫᱩᱜ ᱥᱚᱫᱚᱨᱮᱫ ᱛᱟᱵᱚᱱᱟ᱾ ᱧᱮᱞ ᱢᱟᱵᱚᱱ᱾ भारत में आधी शताब्दी के तक भी आजाद भारत में हमारी एक भी भाषा को मान्यता नहीं मिली। तो मेरा मांग है भारत सरकार से, इस पार्लियामेंट से, कि संताली भाषा को भी संविधान के आठवीं अनुसूची में शामिल किया जाए। Honorable इसी के साथ साथ, इसी के साथ साथ हो भाषा, मुंडा भाषा और कुड़ुख भाषा, ये भी बाकी आदिवासी भाषाएं हैं, इन पर भी विचार होना चाहिए। दूसरा मुद्दा है हमारे धर्म का। जैसे मान साहब ने सिख रिलीजन के बारे में कहा, हम आदिवासी प्रकृति के पूजक हैं। 2001 साल की जनगणना में हमने रजिस्ट्रार जनरल से भी मुलाकात की, झारखंड के मुख्यमंत्री को भी लिखा, यहाँ तक कि पार्लियामेंट में भी मैंने ये बात छोटी रूप में उठाई कि भाई, जब बौद्ध और जैन धर्म के लोग, जिनकी आबादी बहुत थोड़ी है, उनको भी धार्मिक मान्यता दी गई है, तो हमें ये क्यों नहीं दिया जाता है? चूंकि ना हम हिंदू हैं, ना क्रिश्चियन हैं, हम लोग प्राकृतिक पूजक हैं और आदिवासियों की एक बड़ी विशिष्ट पूजा पद्धति है, धार्मिक पद्धति है, संस्कार है, सब चीज़ है। लेकिन इस पर भी, जबकि संविधान में आर्टिकल 25(1) के तहत एक मौलिक अधिकार है कि हर एक भारत के नागरिक को अपनी धार्मिक पद्धति बचाने और बढ़ाने का हक है, लेकिन ये हक मुझे लगता है भारत के संविधान और देश ने हमको नहीं दिया है, तो ये भी हमें मिलनी चाहिए। और तीसरी बात अंतिम है, शेड्यूलिंग का मामला। आसाम की चाय बगान में 200 साल पहले से झारखंड के संताल, मुंडा, हो, उरांव वहां ले जाए गए अंग्रेजों के द्वारा। क्योंकि ये लोग झारखंड क्षेत्र में अंग्रेजों के साथ लड़ते रहे, तो अंग्रेजों ने सोचा स्ट्रैटेजिक प्लान के तहत कि इनको आसाम ले चलो, चाय की खेती कराएंगे, कुछ खाना खिलाएंगे और इस प्रकार से यहाँ उनकी लड़ने की क्षमता को घटाया जाए। यही था उनका मकसद। और इसी प्रकार भारत देश से अंग्रेजों ने हमारे भारतीयों को, किसी को मॉरिशस ले गया, किसी को फिजी ले गया, किसी को त्रिनिदाद ले गया। लेकिन दुर्भाग्य यहाँ ये है कि 200 साल हो गया, लेकिन आज तक इन आदिवासियों को, जिनकी आबादी चाय बगान और विभिन्न जिलों में लगभग 50 लाख है, उनको आज तक ना आदिवासी का दर्जा दिया गया, ना उन्हें आसामीज का दर्जा मिला। वो बेचारे अब Now, Mr. Murmu, I have to now put a full stop now. No, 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 no. There is, you are taking undue advantage of my liberty. Ethnic violence में अभी लाखों लोग रिलीफ कैंप में हैं, जबकि ऐसे ही लोग One minute. Sir, I am concluding, sir. Yes, conclude then. ऐसे ही लोग फिजी या मॉरिशस में न केवल उस देश के नागरिक बने, वहां राष्ट्रपति और प्रधानमंत्री के दर्जे को भी प्राप्त कर रहे हैं। लेकिन हमारे लोग जो यहाँ से वहाँ ले जाए गए, 200 साल से देश की इकोनॉमी को सहयोग कर रहे हैं, उनको आज तक आदिवासी का दर्जा नहीं मिला। बेचारे बड़ी कठिन परिस्थितियों में हैं। केंद्र सरकार से और इस पार्लियामेंट से मेरा आग्रह है कि उनको अविलंब आदिवासी सूची में शामिल किया जाए। धन्यवाद। Mr. I.D. Swamy. Deputy PM कर लिया। The Honorable Minister is here, so Mr. Advani ji. Yes. Mr. Speaker, sir. I beg to move that the Constitution 100th Amendment Bill 2003 be taken into consideration. Sir, this bill by itself is confined to amending the eighth schedule of the Indian Constitution, which lists the recognized languages. The amendment seeks to include Bodo language also in the eighth schedule. There has been a demand for the inclusion of this language. There is also a demand for the inclusion of several other languages in the eighth schedule, including one just now named by the opposition member, Santhali. And so far as the other languages are concerned, I'll say a few words about it. But so far as Bodo is concerned, this inclusion of the Bodo language in the schedule is in pursuance of a very valuable memorandum of settlement arrived at between the representatives of the Bodo community, the Assam state government and the government of India some time back. And as a result of which, only a few days back, there was a massive gathering in Assam in which the Chief Minister of Assam also was present, and those who were members of the autonomous council set up under that settlement, they also were sworn in, and the feeling of joy among all was so widespread. They laid down their arms, they handed over arms, And there was a feeling that peace has come to the area and harmony had come to the area. And part of the settlement was also that the government of India would consider inclusion of the Bodo language in the eighth schedule. And on this occasion, two senior members from the opposition, Priyaranjan Das Munshi and Basudev Acharya, gave notice that Santhali also should be included. We considered, the government considered the whole thing, and we have included three other languages, Santhali, Maithili and Dogri. And this amendment will be there as an official amendment very shortly. At the present point of time, so far as the bill is concerned, it refers to Bodo, and I commend this bill to the House for unanimous acceptance. The honorable members, this is a constitutional amendment, and I would like to request the honorable members who want to speak to be as brief as they can, because at 4:30 there is a compulsion for starting the another resolution, and therefore at 4:30 I would like to take the voting on this. Anadi Sahu, yes. Thank you, sir. Speaker, sir, it is a welcome hope for inclusion of the Bodo language in the eighth schedule. As has been indicated, sir, it is the memorandum of settlement which has brought about peace in Assam and particularly in Bodoland. And Mr. Basumatary, who had been championing the cause, is the person who had taken lots of steps in this thing, and the Deputy Prime Minister had started this thing. Now, sir, there is peace and harmony in that area. Sir, as the Deputy Prime Minister has said, other languages are to be included in the eighth schedule. When the constitution was drafted, sir, 14 languages were taken, but the objective reason for which those 14 languages had been taken had not been indicated. At a later stage, four languages were taken. Now it is necessary that other languages also should be taken in, like a Bodo which has come. the Santali also has to be taken in, because Santali is a very rich language with a script of its own. Pandit Raghunath Murmu from Mayurbhanj district of Orissa had started this thing, and there are lots of people in Orissa, Jharkhand, West Bengal who speak Santali, and a very rich language for that matter, sir. You would kindly appreciate, sir, Santalis are a proud and good people. You will find mention of the Santalis in Harshacharita of Banabhatta. Long back it had been indicated there. And they deserve also some consideration now. And the Bodo language, which has been in the Devanagari script, is a very good innovation and necessary. I would suggest, sir, whichever languages are being taken up now in the eighth schedule should be in the Devanagari script, because that will be a cementing bond for all the people of India. And I support this Constitution Amendment Bill, sir. Thank you. Mr. Murmu. Speaker sir, मैं भारत के तमाम संतालों की तरफ से और भारत के तमाम आदिवासियों की तरफ से भारत के प्रधानमंत्री, उप प्रधानमंत्री और इस सदन का संतालों की तरफ से, आदिवासियों की तरफ से आभार प्रकट करता हूं। और आज का दिन बड़ा ऐतिहासिक दिन है, क्योंकि भारत में 18 भाषाओं को मान्यता दी गई थी, उसमें एक भी आदिवासी भाषा नहीं था। आज पहला दिन है कि बोडो भाषा और संताली भाषा के रूप में दो आदिवासी भाषाओं को मान्यता मिल रही है और इसकी मान्यता से आदिवासियों के बीच में शिक्षा का प्रचार और उनके बीच जो ड्रॉप आउट रेट है, ये सब खत्म होगा और मुझे लगता है कि आगे बढ़ने का हमें एक बड़ा अवसर मिलेगा। और हम लोगों ने हाल में I have to go for voting now. Bharat के राष्ट्रपति और विरोधी दल के नेता को भी मिला और मैं इस पार्लियामेंट को बहुत धन्यवाद देना चाहता हूं। संताली में दो शब्द बोलकर कि ᱛᱮᱦᱮᱧ ᱵᱷᱟᱨᱚᱛ ᱨᱤᱱ ᱥᱟᱱᱛᱟᱞ ᱥᱮᱫ ᱠᱷᱚᱡ ᱱᱚᱣᱟ ᱯᱟᱨᱞᱤᱭᱟᱢᱮᱱᱴ, ᱱᱚᱣᱟ ᱥᱚᱨᱠᱟᱨ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱫᱷᱚᱱᱭᱚᱵᱟᱫ᱾ Just 1 minute. Mr. Murmu, yes. Sir, Santali भाषा में मैं बोलूंगा। ᱛᱮᱦᱮᱧ ᱱᱚᱣᱟ ᱫᱤᱱ ᱫᱚ ᱦᱩᱭᱩᱜ ᱠᱟᱱᱟ ᱳᱭᱛᱤᱦᱟᱥᱤᱠ ᱫᱤᱱ᱾ ᱵᱷᱟᱨᱚᱛ ᱫᱤᱥᱚᱢ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱡᱚᱛᱚ ᱥᱟᱱᱛᱟᱲ ᱜᱮ ᱟᱹᱰᱤ ᱠᱚ ᱨᱟᱹᱥᱠᱟᱹ ᱟᱠᱟᱱᱟ᱾ ᱟᱨ ᱱᱚᱣᱟ ᱵᱷᱟᱥᱟ ᱫᱚ ᱤᱱᱴᱟᱨᱱᱮᱥᱱᱟᱞ ᱵᱷᱟᱥᱟ ᱠᱟᱱᱟ᱾ ᱱᱮᱯᱟᱞ ᱨᱮ, ᱵᱟᱝᱞᱟᱫᱮᱥ ᱨᱮ, ᱚᱱᱟ ᱠᱚᱨᱮ ᱦᱚᱸ ᱥᱟᱱᱛᱟᱲ ᱠᱚ ᱢᱮᱱᱟᱜ ᱠᱚᱣᱟ, ᱩᱱᱠᱩ ᱦᱚᱸᱠᱚ ᱨᱟᱹᱥᱠᱟᱹ ᱟᱠᱟᱱᱟ᱾ मुझे बता दो, क्या बोला आपने अभी? मैंने बोला कि जितने संताल लोग हैं, भारत में जितने संताल लोग हैं, Hindi translation should be included. और भारत के बाहर जितने संताल लोग हैं, खूब खुश हैं। मैं सरकार को धन्यवाद देना चाहता हूँ। धन्यवाद। ᱢᱟ ᱛᱟᱦᱞᱮ ᱥᱟᱱᱟᱢ ᱠᱚᱜᱮ ᱛᱤᱦᱤᱧ ᱞᱮᱠᱟ ᱫᱚ ᱱᱚᱰᱮ ᱜᱮ, ᱡᱚᱦᱟᱨ᱾